ᱢᱮᱱ ᱠᱮᱫᱟᱹᱧ, ᱟᱵᱚ ᱱᱚᱜᱼᱚᱭ ᱮᱠᱚᱨᱰ ᱛᱤᱱᱟᱹᱜ ᱵᱟᱛᱨᱟᱣ ᱦᱩᱭᱱᱟ, ᱟᱞᱮ ᱡᱚᱛᱚ ᱥᱚᱢᱚᱨᱛᱷᱚᱱ ᱟᱸᱜᱚᱪ ᱜᱮᱭᱟᱞᱮ᱾ ᱮᱠᱚᱨᱰ ᱚᱠᱟᱴᱟᱜ ᱠᱚ ᱮᱠᱚᱨᱰ ᱠᱮᱫ ᱛᱟᱵᱚᱱᱟ, ᱢᱮᱱᱠᱷᱟᱱ ᱢᱤᱫᱴᱮᱡ ᱱᱚᱣᱟ ᱜᱮ ᱤᱧ, ᱢᱟᱱᱮ, ᱤᱧᱟᱹᱜ ᱱᱮᱦᱚᱨ ᱠᱚ ᱛᱟᱦᱮᱱᱟ, ᱢᱮᱱᱠᱷᱟᱱ ᱮᱰᱩᱠᱮᱥᱚᱱ ᱨᱮᱱᱟᱜ ᱠᱟᱛᱷᱟ ᱫᱚ ᱵᱟᱯᱮ ᱟᱹᱜᱩ ᱞᱮᱫᱟ᱾ ᱡᱮ ᱟᱞᱮ ᱦᱚᱸ ᱮᱴᱟᱜ ᱢᱤᱰᱤᱭᱟᱢ ᱞᱮᱠᱟ, ᱵᱚᱲᱚ ᱢᱤᱰᱤᱭᱟᱢ ᱞᱮᱠᱟ, ᱮᱥᱟᱢᱤᱥ ᱢᱤᱰᱤᱭᱟᱢ ᱞᱮᱠᱟ, ᱦᱤᱱᱫᱤ ᱢᱤᱰᱤᱭᱟᱢ ᱞᱮᱠᱟ, ᱵᱟᱝᱞᱟ ᱢᱤᱰᱤᱭᱟᱢ ᱞᱮᱠᱟ, ᱟᱞᱮ ᱥᱟᱱᱛᱟᱲ ᱟᱹᱫᱤᱵᱟᱹᱥᱤ ᱦᱚᱸ, ᱟᱞᱮ ᱦᱚᱸ ᱱᱚᱣᱟ ᱟᱥᱟᱢ ᱨᱮ ᱟᱞᱮᱭᱟᱜ ᱥᱠᱨᱤᱯᱴ ᱥᱮ ᱟᱞᱮᱭᱟᱜ ᱪᱤᱠᱤ ᱛᱮ ᱚᱞᱚᱜ ᱯᱟᱲᱦᱟᱜ ᱞᱟᱹᱜᱤᱫ ᱫᱟᱣ ᱞᱮ ᱧᱟᱢ, ᱢᱮᱱᱠᱷᱟᱱ ᱱᱚᱣᱟ ᱫᱚ ᱮᱠᱚᱨᱰ ᱨᱮ ᱵᱟᱹᱱᱩᱜᱼᱟ᱾ ᱤᱱᱟᱹ ᱯᱞᱟᱥ ᱮᱰᱩᱠᱮᱥᱚᱱ ᱡᱩᱫᱤ ᱵᱟᱝ ᱛᱟᱦᱮᱱ ᱠᱷᱟᱡ, ᱟᱵᱚ ᱮᱥᱴᱤ ᱠᱟᱛᱮ ᱵᱚᱱ ᱪᱮᱫ ᱵᱚᱱ ᱪᱮᱠᱟ ᱠᱮᱭᱟ? ᱥᱟᱨᱴᱤᱯᱷᱤᱠᱮᱴ ᱜᱮ ᱵᱟᱹᱱᱩᱜ ᱛᱟᱵᱚᱱᱟ, ᱡᱚᱛᱚ ᱜᱮ ᱟᱱᱰᱟᱨ ᱢᱮᱴᱨᱤᱠ ᱯᱷᱮᱞ᱾ ᱟᱨ ᱛᱮᱦᱮᱧ ᱵᱟᱲᱟᱭ ᱠᱟᱱ ᱰᱤᱜᱽᱨᱤ ᱟᱵᱚ ᱵᱟᱲᱟᱭ ᱠᱟᱱ ᱮᱥᱟᱢᱤᱥ ᱢᱤᱰᱤᱭᱟᱢ ᱛᱮ ᱯᱟᱥ ᱠᱟᱛᱮ ᱢᱟ ᱚᱱᱟ ᱠᱚ ᱡᱚᱛᱚ ᱜᱮ ᱛᱷᱟᱨᱰ ᱰᱤᱵᱷᱤᱥᱚᱱ, ᱢᱚᱛᱞᱚᱵ ᱠᱟᱛᱮᱢ ᱯᱟᱥ ᱠᱟᱜ ᱟᱨ ᱵᱟᱢ ᱯᱟᱥ ᱠᱟᱜ, ᱚᱱᱟ ᱥᱮᱢ ᱜᱮ, ᱵᱟᱭ ᱮᱞᱟᱣ ᱢᱮ᱾ ᱛᱮᱦᱮᱧ ᱠᱚᱢᱯᱤᱴᱤᱥᱚᱱ ᱢᱟᱨᱠᱮᱴ ᱠᱟᱱᱟ᱾ ᱛᱮᱦᱮᱧ ᱟᱢ ᱵᱟᱲᱟᱭ ᱠᱟᱱ ᱚᱸᱰᱮ second division, first division pass ᱞᱟᱜᱟᱣ ᱟᱢᱟ, ᱵᱟᱠᱷᱟᱡ ᱫᱚ ᱟᱢ ᱫᱚ ᱱᱚ ᱮᱞᱟᱣ, ᱢᱟᱱᱮ ᱰᱟᱭᱨᱮᱠᱴ ᱨᱤᱡᱮᱠᱴ᱾ ᱤᱱᱟᱹ ᱯᱞᱟᱥ ᱨᱮ ᱛᱮᱦᱮᱧ ᱟᱵᱚ ᱱᱚᱣᱟ ᱛᱮ ᱡᱩᱫᱤ ᱤᱱᱟᱹᱜ ᱢᱚᱡᱽ ᱫᱟᱭ ᱵᱚᱱ ᱧᱟᱢ ᱟᱠᱟᱫ ᱠᱷᱟᱡ, ᱛᱮᱦᱮᱧ ᱟᱵᱚ ᱢᱟ ᱵᱟᱲᱟᱭ ᱠᱟᱱ ᱟᱵᱚᱣᱟᱜ ᱥᱟᱵᱡᱮᱠᱴ ᱛᱮ, ᱟᱵᱚᱣᱟᱜ ᱪᱤᱠᱤ ᱛᱮ, ᱟᱵᱚᱣᱟᱜ ᱢᱟᱛᱨᱤ ᱵᱷᱟᱥᱟ ᱛᱮ ᱚᱞ ᱠᱟᱛᱮ ᱛᱮᱦᱮᱧ ᱯᱷᱟᱥᱴ ᱰᱤᱵᱷᱤᱥᱚᱱ ᱡᱚᱛᱚ ᱦᱚᱲ ᱥᱮ ᱚᱱᱟ ᱠᱚ ᱞᱮᱠᱟ ᱥᱮᱠᱮᱱᱰ ᱰᱤᱵᱷᱤᱥᱚᱱ ᱢᱮᱱᱟᱜ ᱛᱟᱯᱮᱭᱟ᱾ ᱛᱮᱦᱮᱧ ᱢᱟ ᱟᱯᱮ ᱢᱟ ᱚᱱᱟ ᱠᱚ ᱞᱮᱠᱟ ᱚᱠᱟᱴᱟᱜ ᱢᱮᱱᱟ ᱵᱚᱞᱮ ᱱᱚ ᱮᱞᱟᱣ, ᱟᱯᱮ ᱢᱟ ᱢᱮᱫᱦᱟ ᱜᱮ ᱵᱟᱠᱚ ᱠᱚᱭᱚᱜ ᱯᱮ, ᱠᱟᱜᱚᱡᱽ ᱧᱮᱞ ᱛᱮᱜᱮ ᱩᱱᱤ ᱚᱯᱷᱤᱥᱟᱨ ᱢᱟᱭ ᱞᱩᱠᱩ ᱞᱩᱠᱩᱨᱚᱜ᱾ ᱩᱱᱤ ᱢᱮᱱᱟ, ᱠᱟᱜᱚᱡᱽ ᱮ ᱧᱮᱞ ᱞᱮᱠᱷᱟᱡ ᱮ ᱢᱮᱱᱟ, "ᱟᱨ ᱪᱮᱫ ᱮ ᱠᱚᱭᱚᱜ ᱢᱮᱭᱟ ᱟᱢ ᱫᱚ? ᱠᱩᱞᱤ ᱜᱮ ᱵᱟᱭ ᱠᱩᱞᱤ ᱢᱮᱭᱟ᱾ ᱧᱮᱞ ᱞᱮ ᱛᱮ ᱯᱷᱟᱥᱴ ᱰᱤᱵᱷᱤᱥᱚᱱ, ᱥᱮᱠᱮᱱᱰ ᱰᱤᱵᱷᱤᱥᱚᱱ, ᱟᱨ ᱪᱮᱫ ᱮ ᱠᱩᱞᱤ ᱢᱮᱭᱟ?" ᱛᱟᱦᱞᱮ ᱧᱮᱞ ᱯᱮ ᱛᱮᱦᱮᱧ ᱤᱱᱟᱹᱜ ᱢᱚᱡᱽ ᱛᱮᱦᱮᱧ ᱵᱳᱰᱳ ᱢᱤᱰᱤᱭᱟᱢ ᱥᱮ ᱮᱥᱟᱢᱤᱥ ᱢᱤᱰᱤᱭᱟᱢ, ᱢᱤᱰᱤᱭᱟᱢ ᱞᱮᱠᱟᱛᱮ ᱟᱵᱚ ᱛᱮᱦᱮᱧ ᱚᱠᱟᱴᱟᱜ ᱦᱩᱫᱟᱹ ᱵᱚᱱ ᱠᱷᱚᱡᱚᱜ ᱠᱟᱱ, ᱦᱩᱸᱰᱟᱹ ᱡᱩᱲᱩ, ᱛᱮᱦᱮᱧ ᱟᱵᱚ ᱛᱮᱦᱮᱧ ᱛᱤᱱᱟᱹᱜ ᱱᱚᱣᱟ ᱚᱞ ᱟᱥᱟᱢ ᱨᱮ ᱥᱟᱱᱛᱟᱲ ᱢᱮᱱᱟᱜ ᱵᱚᱱ, ᱠᱷᱟᱹᱞᱤ ᱱᱚᱰᱮ ᱢᱚᱛᱚᱡ ᱫᱚ ᱵᱟᱝ, ᱩᱲᱤᱥᱥᱟ, ᱡᱷᱟᱲᱠᱷᱚᱸᱰ, ᱵᱤᱦᱟᱨ, ᱵᱮᱝᱜᱚᱞ, ᱵᱮᱝᱜᱚᱞ ᱨᱮ 800, ᱛᱤᱱᱟᱹᱜ ᱜᱚᱝᱠᱮ? 44 ᱴᱤ ᱯᱳᱥᱴ ᱟᱨᱠᱤ, ᱢᱟᱱᱮ ᱢᱚᱢᱚᱛᱟ ᱵᱮᱱᱟᱨᱡᱤ ᱩᱱᱤ ᱮᱢᱟᱣᱟᱫ ᱠᱚᱣᱟ᱾ ᱛᱮᱦᱮᱧ ᱡᱩᱫᱤ ᱡᱚᱛᱚ ᱥᱴᱮᱴ ᱨᱮ ᱡᱩᱫᱤ ᱟᱵᱚᱣᱟᱜ ᱥᱟᱹᱨᱤᱭᱟᱜ ᱠᱟᱹᱢᱤ ᱪᱟᱞᱟᱜ ᱠᱟᱱ ᱠᱷᱟᱡ, ᱟᱥᱟᱢ ᱨᱮ ᱪᱮᱫᱟᱜ ᱵᱚᱱ ᱪᱤᱠᱟ ᱫᱟᱲᱮᱭᱟᱜᱼᱟ ᱟᱵᱚ? ᱛᱮᱦᱮᱧ ᱯᱞᱟᱥ ᱟᱵᱚ ᱥᱴᱩᱰᱮᱱᱴ ᱛᱤᱱᱟᱹᱜ ᱟᱥᱮᱠᱟ ᱢᱮᱱᱟᱜ ᱵᱚᱱ, ᱛᱮᱦᱮᱧ ᱟᱵᱚ ᱢᱤᱫ ᱢᱚᱛ ᱨᱮ ᱟᱵᱚ ᱛᱟᱦᱮᱱ ᱞᱟᱜᱟᱣ ᱵᱚᱱᱟ᱾ ᱟᱨ ᱢᱚᱡᱽ ᱰᱟᱦᱟᱨ ᱠᱟᱱᱟ ᱱᱚᱣᱟ ᱫᱚ, ᱡᱟᱦᱟᱱ ᱵᱟᱹᱲᱤᱡ ᱰᱟᱦᱟᱨ ᱵᱟᱝ ᱠᱟᱱᱟ᱾ ᱮᱰᱩᱠᱮᱥᱚᱱ ᱵᱮᱯᱟᱨ ᱫᱚ ᱪᱮᱫ ᱠᱟᱱᱟ? ᱱᱚᱣᱟ ᱫᱚ ᱢᱚᱡᱟᱜ ᱞᱟᱹᱲᱦᱟᱹᱭ ᱠᱟᱱ ᱛᱟᱵᱚᱱᱟ᱾ ᱟᱵᱚ ᱫᱚ, ᱟᱵᱚ ᱱᱚᱣᱟ ᱵᱟᱵᱚᱫ ᱛᱮᱵᱚᱱ ᱫᱷᱚᱨᱱᱟ ᱵᱚᱱ ᱩᱰᱩᱠᱚᱜ, ᱟᱵᱚ ᱯᱩᱞᱤᱥ ᱟᱨᱢᱤ ᱠᱚ ᱵᱟᱠᱚ ᱪᱤᱠᱟ ᱵᱚᱱᱟ᱾ ᱪᱮᱫᱟᱜ? ᱥᱴᱩᱰᱮᱱᱴ ᱤᱱᱟᱹᱜ ᱫᱤᱱ ᱠᱷᱚᱱ ᱠᱚ ᱠᱚᱥᱴᱚ ᱠᱟᱱᱟ, ᱯᱟᱲᱦᱟᱣ ᱠᱟᱱᱟ ᱠᱚ, ᱛᱮᱦᱮᱧ ᱦᱟᱹᱵᱤᱡ ᱱᱚᱜᱼᱚᱭ ᱱᱩᱠᱩ ᱵᱟᱲᱟᱭ ᱠᱟᱱ ᱠᱚ ᱵᱚᱭᱮᱥ ᱠᱚ ᱪᱟᱞᱟᱜ ᱠᱟᱱ ᱛᱟᱠᱚᱣᱟ, ᱛᱮᱦᱮᱧ ᱟᱠᱚ ᱱᱮᱭᱟᱭ ᱧᱟᱢ ᱠᱟᱛᱮ ᱦᱚᱸ, ᱠᱳᱵᱷᱤᱰ ᱨᱮ ᱯᱟᱥ ᱠᱟᱛᱮ ᱦᱚᱸ ᱛᱮᱦᱮᱧ ᱵᱟᱲᱟᱭ ᱠᱟᱱ ᱩᱱᱠᱩ ᱫᱚ ᱯᱟᱥ ᱠᱟᱱᱟ ᱠᱚ ᱟᱥᱤᱨ᱾ ᱢᱟᱱᱮ ᱥᱚᱨᱠᱟᱨ ᱦᱚᱸ ᱱᱚᱝᱠᱟᱭ ᱫᱟ, ᱱᱩᱠᱩ ᱫᱚ ᱨᱮᱸᱜᱮᱡ ᱠᱚᱣᱟ ᱥᱮ ᱵᱟᱝ ᱨᱮᱸᱜᱮᱡ ᱠᱚᱣᱟ, ᱱᱩᱠᱩ ᱦᱚᱲ ᱫᱚ ᱦᱮᱡ ᱜᱮ ᱵᱟᱠᱚ ᱦᱤᱡᱩᱜ ᱠᱟᱱ, ᱦᱮᱡ ᱞᱮᱱᱠᱷᱟᱱ ᱤᱧ ᱮᱢ ᱠᱮᱠᱚᱣᱟ, ᱡᱟᱹᱱᱤᱡ ᱚᱱᱠᱟᱭ ᱢᱮᱱᱫᱟ᱾ ᱥᱮ ᱱᱚᱣᱟ ᱛᱚᱵᱮ ᱥᱮ ᱮᱢᱟᱢᱟ᱾ ᱱᱚᱣᱟ ᱯᱞᱟᱥ ᱨᱮ ᱚᱱᱟ ᱠᱚ ᱱᱚᱝᱠᱟ ᱛᱮᱦᱮᱧ ᱟᱞᱳᱪᱚᱱᱟ ᱠᱟᱛᱮ ᱛᱮᱦᱮᱧ ᱱᱩᱠᱩ ᱠᱚ ᱚᱠᱚᱭ ᱠᱚ ᱢᱟᱦᱟᱥᱚᱭ ᱢᱮᱱᱟᱜ ᱠᱚ, ᱛᱮᱦᱮᱧ ᱫᱚ ᱱᱩᱠᱩ ᱡᱚᱛᱚ ᱠᱟᱱ ᱛᱟᱵᱚᱱᱟ ᱠᱚ ᱟᱵᱚ ᱴᱚᱯ ᱞᱮᱵᱮᱞ ᱨᱮᱱ ᱦᱚᱲ, ᱢᱟᱱᱮ ᱦᱚᱲ ᱠᱟᱱᱟ ᱠᱚ᱾ ᱱᱩᱭ ᱫᱚ ᱟᱥᱟᱢ ᱥᱴᱮᱴ ᱨᱮᱱ ᱠᱷᱟᱹᱞᱤ ᱱᱤᱭᱟᱹ ᱢᱚᱛᱚ ᱜᱮ ᱚᱯᱷᱤᱥᱟᱨ ᱮᱰᱤᱳ ᱫᱚ ᱢᱮᱱᱟᱭᱟ᱾ ᱯᱞᱟᱥ ᱟᱵᱚᱨᱮᱱ ᱜᱚᱢᱠᱮ ᱢᱟ ᱰᱤᱨᱮᱠᱴᱚᱨ ᱠᱟᱱ ᱜᱮᱭᱟ᱾ ᱟᱨ ᱱᱩᱭᱴᱟᱜ ᱫᱚ ᱟᱵᱚᱨᱮᱱ ᱟᱞᱮ ᱥᱟᱱᱛᱟᱲ ᱠᱚᱞᱚᱱᱤ ᱮᱨᱤᱭᱟ ᱨᱮ ᱚᱠᱟᱴᱟᱜ ᱥᱟᱢᱟᱡᱤᱠ ᱥᱚᱝᱜᱚᱴᱷᱚᱱ ᱥᱟᱱᱛᱟᱲ ᱴᱟᱭᱜᱟᱨ ᱯᱷᱳᱨᱥ ᱨᱮᱱ ᱢᱟᱨᱮ CNC ᱠᱟᱱᱟᱭ᱾ ᱛᱮᱦᱮᱧ ᱟᱵᱚ ᱠᱚᱨᱮᱱ ᱦᱚᱲ ᱱᱤᱛᱚᱜ ᱟᱨᱦᱚᱸ ᱩᱱᱠᱩ ᱦᱚᱲ ᱟᱹᱜᱩ ᱠᱚ ᱞᱟᱹᱜᱤᱫ, ᱞᱟᱹᱴᱩ ᱢᱚᱡᱽ ᱢᱚᱡᱽ ᱞᱤᱰᱟᱨ ᱟᱹᱜᱩ ᱠᱚ ᱞᱟᱹᱜᱤᱫ, ᱫᱤᱥᱯᱩᱨ ᱨᱮ ᱞᱟᱹᱲᱦᱟᱹᱭ ᱞᱟᱹᱜᱤᱫ ᱛᱮ ᱮᱰᱩᱠᱮᱥᱚᱱ ᱚᱠᱚᱭᱴᱟᱜ ᱢᱤᱱᱤᱥᱴᱟᱨ ᱠᱟᱱ ᱛᱟᱵᱚᱱᱟᱭ ᱟᱨ ᱰᱟᱭᱨᱮᱠᱴᱚᱨ, ᱩᱱᱠᱩ ᱧᱟᱯᱟᱢ ᱠᱚ ᱞᱟᱹᱜᱤᱫ ᱛᱮ ᱟᱞᱮ ᱱᱚᱣᱟ ᱚᱠᱟᱴᱟᱜ ᱵᱟᱭᱳᱰᱟᱴᱟ ᱛᱮᱦᱮᱧ ᱞᱟᱜᱟᱜ ᱠᱟᱱ, ᱮᱰᱤᱳ ᱢᱮᱱ ᱠᱮᱫ ᱞᱮᱠᱟ, ᱛᱮᱦᱮᱧ ᱱᱚᱣᱟ ᱵᱟᱭᱳᱰᱟᱴᱟ ᱟᱵᱚᱣᱟᱜ ᱚᱱᱟ ᱟᱥᱟᱢ ᱨᱮ ᱛᱤᱱᱟᱹᱜ ᱡᱮᱞᱟ, ᱢᱚᱛᱞᱚᱵ ᱛᱟᱠᱮ ᱰᱤᱥᱴᱨᱤᱠᱴ, ᱛᱤᱱᱟᱹᱜ ᱰᱤᱥᱴᱨᱤᱠᱴ ᱢᱮᱱᱟᱜᱼᱟ, ᱡᱚᱛᱚ ᱰᱤᱥᱴᱨᱤᱠᱴ ᱠᱷᱚᱱ 26ᱴᱤ ᱥᱮ 25ᱴᱤ ᱢᱮᱱᱟᱜ ᱛᱟᱵᱚᱱᱟ᱾ ᱡᱚᱛᱚ ᱰᱤᱥᱴᱨᱤᱠᱴ ᱨᱮᱜᱮ ᱛᱤᱱᱟᱹᱜ ᱰᱤᱥᱴᱨᱤᱠᱴ ᱛᱮ ᱟᱵᱚᱣᱟᱜ ᱢᱤᱰᱤᱭᱟᱢ ᱱᱚᱣᱟ ᱛᱮ ᱟᱵᱚᱣᱟᱜ ᱢᱮᱱᱟᱜᱼᱟ, ᱚᱞᱪᱤᱠᱤ ᱨᱮᱱᱟᱜ ᱥᱮᱱᱴᱟᱨ, ᱮᱠᱡᱟᱢ ᱥᱮᱱᱴᱟᱨ, ᱱᱚᱣᱟ ᱨᱮᱱᱟᱜ ᱵᱟᱭᱳᱰᱟᱴᱟ ᱛᱮᱦᱮᱧ ᱢᱤᱫᱴᱮᱱ ᱯᱷᱚᱨᱚᱢ ᱦᱟᱸᱜ ᱞᱮ ᱵᱮᱱᱟᱣᱟ᱾ ᱱᱚᱣᱟ ᱵᱟᱭᱳᱰᱟᱴᱟ ᱨᱮ ᱚᱞᱚᱜᱼᱟ ᱛᱤᱱᱟᱹᱜ ᱥᱚᱱ ᱠᱷᱚᱱ ᱥᱴᱟᱨᱴ ᱞᱮᱱᱟ ᱟᱨ ᱛᱤᱱᱟᱹᱜ ᱥᱴᱩᱰᱮᱱᱴ ᱢᱮᱱᱟᱜ ᱠᱚᱣᱟ ᱚᱱᱟᱴᱟᱜ ᱥᱮᱱᱴᱟᱨ ᱨᱮ, ᱦᱟᱱᱟᱴᱟᱜ ᱥᱮᱱᱴᱟᱨ ᱨᱮ ᱛᱤᱱᱟᱹᱜ, ᱡᱚᱛᱚ ᱥᱮᱱᱴᱟᱨ ᱨᱮᱱᱟᱜ ᱥᱟᱨᱵᱷᱮᱜᱼᱟ᱾ ᱥᱟᱨᱵᱷᱮ ᱠᱟᱛᱮ ᱚᱱᱟ ᱯᱷᱚᱨᱢ ᱵᱮᱱᱟᱜᱼᱟ᱾ ᱵᱮᱱᱟᱣ ᱠᱟᱛᱮ ᱯᱞᱟᱥ ᱵᱟᱢ ᱥᱟᱯᱲᱟᱣ ᱪᱟᱞᱟᱣ ᱞᱮᱱᱠᱷᱟᱱ ᱫᱚ ᱪᱮᱫ ᱞᱮᱠᱟᱢ ᱧᱟᱯᱟᱢᱚᱜᱼᱟ? ᱮᱠᱮᱱ ᱛᱤ ᱛᱮ ᱧᱟᱯᱟᱢ ᱠᱟᱛᱮ ᱩᱱᱤ ᱵᱟᱭ ᱩᱨᱩᱢ ᱢᱮᱭᱟ᱾ ᱚᱸᱰᱮ ᱫᱚ ᱪᱮᱦᱨᱟ ᱧᱮᱞ ᱞᱟᱹᱜᱤᱫ ᱫᱚ ᱵᱟᱢ ᱪᱟᱞᱟᱣ ᱠᱟᱱᱟ᱾ ᱚᱱᱟ ᱞᱮᱠᱟᱛᱮ ᱛᱤᱦᱤᱧ ᱟᱵᱚ ᱛᱤᱱᱟᱹᱜ ᱜᱮ ᱱᱚᱣᱟ ᱵᱟᱭᱳᱰᱟᱴᱟ ᱱᱤᱛᱚᱜ ᱱᱚᱣᱟ ᱞᱟᱹᱠᱛᱤ ᱯᱟᱲᱟᱣ ᱠᱟᱱᱟ, ᱛᱤᱱᱟᱹᱜ ᱥᱴᱩᱰᱮᱱᱴ ᱛᱤᱱᱟᱹᱜ ᱥᱚᱱ ᱠᱷᱚᱱ ᱵᱚᱱ ᱥᱴᱟᱨᱴ ᱞᱮᱫᱟ, ᱱᱚᱣᱟ ᱡᱚᱛᱚ ᱱᱤᱛᱚᱜ ᱱᱚᱣᱟ ᱟᱵᱚ ᱠᱟᱹᱢᱤ ᱦᱩᱭᱩᱜ ᱛᱟᱵᱚᱱᱟ᱾ ᱢᱮᱱᱠᱷᱟᱱ ᱠᱟᱹᱢᱤᱭᱟᱭ ᱚᱠᱚᱭ, ᱥᱮ ᱵᱟᱝ? ᱡᱚᱛᱚ ᱦᱚᱲ ᱵᱚᱱ ᱟᱥ ᱠᱟᱱᱟ ᱠᱟᱹᱢᱤ ᱛᱟᱞᱮ ᱠᱚ, ᱢᱮᱱᱠᱷᱟᱱ ᱠᱟᱹᱢᱤᱭᱟᱭ ᱚᱠᱚᱭ? ᱢᱮᱱᱠᱷᱟᱱ ᱱᱩᱠᱩ ᱦᱚᱸ ᱫᱟᱭᱤᱛᱛᱚ ᱵᱟᱵᱚᱱ ᱮᱢᱟ ᱠᱚ ᱠᱷᱟᱱ ᱱᱩᱠᱩ ᱦᱚᱸ ᱵᱟᱠᱚ ᱠᱟᱹᱢᱤᱭᱟ᱾ ᱢᱮᱱᱠᱷᱟᱱ ᱱᱩᱠᱩ ᱵᱚᱱ ᱢᱮᱛᱟ ᱠᱚᱣᱟ, "ᱠᱟᱹᱢᱤ ᱯᱮ ᱢᱟ, ᱟᱞᱮ ᱢᱮᱱᱟᱜ ᱞᱮᱭᱟ, ᱟᱯᱮ ᱛᱟᱭᱚᱢ ᱨᱮ ᱟᱞᱮ ᱢᱮᱱᱟᱜ ᱞᱮᱭᱟ᱾" ᱚᱠᱚᱭ ᱡᱩᱫᱤ ᱠᱚ ᱡᱟᱦᱟᱸ ᱞᱮᱠᱟ ᱵᱚᱱᱟ, ᱟᱵᱚ ᱠᱚ ᱢᱮᱛᱟ ᱵᱚᱱᱟ ᱥᱮ ᱪᱮᱫ ᱠᱚᱪᱚᱝ ᱟᱸᱴ ᱠᱚ ᱛᱟᱦᱮᱱ ᱜᱮᱭᱟ, ᱢᱮᱱᱠᱷᱟᱱ ᱚᱱᱟ ᱡᱟᱭᱜᱟ ᱨᱮ ᱟᱵᱚ ᱢᱮᱱᱟᱜ ᱵᱚᱱᱟ, ᱥᱴᱩᱰᱮᱱᱴ ᱵᱚᱰᱤ ᱢᱮᱱᱟᱜ ᱠᱚᱣᱟ᱾ ᱛᱮᱦᱮᱧ ᱱᱚᱝᱠᱟ ᱟᱵᱚ ᱯᱨᱚᱛᱮᱠᱴᱤ ᱰᱤᱥᱴᱨᱤᱠᱴ ᱨᱮ ᱡᱩᱫᱤ ᱵᱚᱱ ᱟᱞᱳᱪᱚᱱᱟ ᱞᱮᱠᱷᱟᱡ, ᱟᱨ ᱤᱱᱟᱹ ᱛᱟᱭᱚᱢ ᱱᱩᱭᱴᱟᱜ ᱢᱟᱥᱮ ᱢᱮᱱ ᱠᱮᱫ ᱞᱮᱠᱟ, 26ᱴᱤ ᱚᱠᱟᱴᱟᱜ ᱚᱞ ᱟᱥᱟᱢ ᱨᱮ ᱟᱵᱚᱣᱟᱜ ᱰᱤᱥᱴᱨᱤᱠᱴ ᱢᱮᱱᱟᱜ, ᱡᱚᱛᱚ ᱰᱤᱥᱴᱨᱤᱠᱴ ᱠᱷᱚᱱ ᱟᱵᱚ ᱢᱤᱫᱴᱮᱡ ᱡᱚᱭᱯᱩᱨ ᱨᱮ ᱢᱤᱫᱴᱮᱡ ᱵᱤᱥᱟᱞ ᱡᱚᱱᱚᱥᱚᱵᱷᱟ ᱵᱚ ᱦᱩᱭ ᱦᱚᱪᱚᱭᱟ᱾ ᱪᱮᱫ ᱯᱮ ᱢᱮᱱᱫᱟ? ᱟᱭᱥᱮᱠ ᱨᱮ? ᱟᱨ ᱱᱚᱣᱟ ᱠᱟᱹᱢᱤ ᱡᱟᱛᱮ ᱡᱳᱨᱫᱟᱨ ᱦᱩᱭᱩᱜ, ᱟᱨ ᱡᱚᱛᱚ ᱞᱤᱰᱟᱨ ᱟᱵᱚᱨᱮᱱ ᱛᱤᱱᱟᱹᱜ ᱢᱮᱱᱟᱜ ᱠᱚᱣᱟ, ᱡᱚᱛᱚ ᱵᱚᱱ ᱪᱤᱴᱷᱤ ᱟᱠᱟᱫ ᱵᱚᱱ, ᱢᱮᱛᱟᱜ ᱵᱚᱱ ᱱᱚᱣᱟ ᱠᱟᱹᱢᱤ ᱮᱰᱩᱠᱮᱥᱚᱱ ᱯᱟᱨᱟ ᱜᱚᱲᱚᱜᱼᱟ ᱥᱮ ᱵᱟᱯᱮ ᱜᱚᱲᱚᱜᱼᱟ? ᱥᱮ ᱵᱚᱠᱟ ᱯᱮ ᱵᱮᱱᱟᱣ ᱠᱚ, ᱵᱚᱠᱟ ᱵᱮᱱᱟᱣ ᱯᱮ ᱜᱚᱴᱟ ᱟᱠᱟᱫ ᱵᱚᱱᱟ ᱫᱷᱟᱹᱨᱛᱤ ᱨᱮᱱ ᱦᱚᱲ ᱜᱮ᱾ ᱛᱤᱥ ᱵᱚᱱ ᱠᱟᱹᱢᱤᱭᱟ? ᱟᱵᱚ ᱠᱷᱟᱹᱞᱤ ᱵᱚᱱ ᱫᱷᱚᱨᱱᱟ ᱵᱟᱲᱟᱭᱟ, ᱢᱤᱴᱤᱝ ᱵᱟᱲᱟᱭᱟ, ᱮᱴᱟᱜ ᱡᱚᱱ ᱠᱚ ᱰᱮᱵᱷᱞᱚᱯ ᱛᱷᱟᱠᱟ ᱪᱟᱵᱟᱭᱟ ᱤᱱᱟᱹᱜ ᱛᱮᱜᱮ᱾ ᱟᱵᱚ ᱢᱟ ᱡᱟᱭ ᱡᱩᱜᱽ ᱫᱷᱚᱨᱱᱟ, ᱢᱤᱴᱤᱝ ᱟᱨ ᱚᱠᱟ ᱪᱚ ᱪᱮᱫ ᱪᱤᱠᱟᱹᱭᱮᱱᱟ, ᱟᱨ ᱜᱚᱱᱰᱚᱜᱳᱞ ᱫᱟᱹᱲ ᱵᱟᱲᱟᱭ ᱢᱮ ᱢᱚᱴᱨᱟ ᱥᱟᱵ ᱠᱟᱛᱮ᱾ ᱟᱫᱚ ᱱᱤᱝᱠᱟ ᱠᱟᱛᱮ ᱡᱩᱫᱤ ᱟᱵᱚᱣᱟᱜ ᱫᱷᱟᱹᱨᱛᱤ ᱪᱟᱞᱟᱜ ᱠᱷᱟᱡ, ᱛᱤᱥ ᱟᱫᱚ ᱟᱵᱚ ᱫᱚ ᱟᱵᱚᱣᱟᱜ ᱩᱱᱱᱚᱛᱤ ᱰᱮᱵᱷᱞᱚᱯ ᱫᱚ ᱦᱩᱭᱩᱜᱼᱟ? ᱟᱨ ᱢᱚᱡᱽ ᱟᱜ ᱦᱩᱫᱤᱥ ᱡᱚᱱᱟᱜ ᱠᱟᱱᱟ ᱠᱚ ᱢᱮᱱ ᱞᱮᱠᱟ ᱛᱤᱨᱮ ᱦᱤᱡᱩᱜᱼᱟ? ᱥᱚᱵ ᱥᱚᱢᱚᱭ ᱴᱮᱱᱥᱚᱱ, ᱚᱠᱚᱭ ᱫᱚ ᱜᱷᱟᱨᱚᱸᱡᱽ ᱨᱮ ᱡᱚᱢ ᱧᱩ ᱨᱮᱱᱟᱜ ᱴᱮᱱᱥᱚᱱ, ᱵᱟᱭ ᱯᱟᱲᱦᱟᱣ ᱫᱟᱲᱮᱭᱟᱜ ᱠᱟᱱᱟ ᱚᱱᱟ ᱨᱮᱱᱟᱜ ᱴᱮᱱᱥᱚᱱ᱾